ᱢᱟᱨᱠ ᱵᱷᱟᱹᱜᱤ ᱥᱚᱢᱵᱟᱫ᱾ मार्क रचित सुसमाचार 4 का 26 ᱠᱷᱚᱱ 29 ᱦᱟᱹᱵᱤᱡ᱾ 26 से 29 तक। ᱢᱮᱱᱫᱟᱭ, ᱤᱥᱚᱨᱟᱜ ᱨᱟᱡᱽ ᱫᱚ ᱱᱚᱝᱠᱟ ᱞᱮᱠᱟ ᱠᱟᱱᱟ᱾ ऐसा बोल रहे हैं कि परमेश्वर का राज ऐसा है। ᱟᱵᱚ ᱱᱚᱰᱮ ᱵᱚᱱ ᱦᱮᱡ ᱟᱠᱟᱱ ᱠᱷᱟᱡ, ᱪᱮ ᱮᱠᱮᱱ ᱵᱩᱜᱤ ᱟᱨ ᱮᱠᱮᱱ ᱠᱤᱥᱟᱹᱬᱚᱜ, ᱮᱠᱮᱱ ᱡᱚᱢ ᱧᱩ, ᱢᱚᱡᱽ ᱢᱚᱡᱽ ᱠᱤᱪᱨᱤᱡ ᱵᱚᱱ ᱞᱟᱫᱮ, ᱤᱱᱟᱹ ᱞᱟᱹᱜᱤᱫ ᱜᱮ ᱱᱚᱰᱮ ᱵᱚᱱ ᱦᱮᱡ ᱟᱠᱟᱱᱟ? केवल यहाँ अच्छा चीज या अच्छा से रहने के लिए आए हैं। ᱥᱮ ᱡᱟᱡᱩᱜᱽ ᱥᱮᱨᱢᱟ ᱨᱟᱡᱽ ᱵᱚᱱ ᱥᱮᱴᱮᱨ ᱞᱟᱹᱜᱤᱫ ᱵᱚᱱ ᱦᱮᱡ ᱟᱠᱟᱱᱟ? या हम हमेशा के लिए परमेश्वर का राज में जाने के लिए हम यहाँ आ रहे हैं। हालेलुया। ᱟᱨ ᱚᱱᱟᱜᱮ ᱢᱮᱱᱫᱟ, ᱛᱚᱵᱮ ᱤᱥᱚᱨᱟᱜ ᱨᱟᱡᱽ ᱫᱚ ᱱᱚᱝᱠᱟ ᱞᱮᱠᱟ ᱠᱟᱱᱟ᱾ तो इसलिए बोल रहे हैं कि परमेश्वर का राज जो है कुछ ऐसा है। ᱦᱟᱞᱮᱞᱩᱭᱟ᱾ हालेलुया। ᱱᱚᱝᱠᱟ ᱞᱮᱠᱟ ᱠᱟᱱᱟ, ᱪᱮᱫ ᱞᱮᱠᱟ ᱠᱟᱱᱟ? और ऐसा इस प्रकार है या ऐसा है। ᱢᱮᱱᱫᱟ ᱪᱮᱫ ᱞᱮᱠᱟ ᱢᱤᱫᱴᱮᱱ ᱦᱚᱲ जैसा एक व्यक्ति ᱚᱛ ᱨᱮ ᱤᱛᱟᱹᱭ ᱪᱷᱤᱴᱭᱟᱹᱣ ᱠᱮᱫ᱾ जैसे वो बीज को छींटे भूमि में। ᱟᱨ ᱚᱱᱟ ᱫᱚ ᱪᱮᱫ ᱞᱮᱠᱟ ᱛᱮᱪᱚᱝ ᱡᱟᱱᱟᱢᱮᱱ᱾ वो मालूम नहीं किस प्रकार से वो जन्म हो गया। ᱟᱨ ᱚᱛ ᱫᱚ ᱟᱡ ᱛᱮᱜᱮ ᱤᱛᱟᱹᱭ ᱡᱟᱱᱟᱢ ᱦᱚᱪᱚ ᱠᱮᱫᱟ᱾ और भूमि जो है वो खुद से ही उसको जिंदा कर दिए या बढ़ा दिए। ᱟᱨ ᱱᱚᱝᱠᱟ ᱡᱟᱱᱟᱢ ᱱᱟ, ᱯᱟᱹᱦᱤᱞ ᱫᱚ ᱜᱟᱹᱪᱷᱤ ᱦᱮᱡ ᱱᱟ᱾ और उसके बाद ऐसा हुआ, सबसे पहले जो उगा वो ᱟᱝᱠᱩᱨ᱾ अंकुर। ᱟᱨ ᱤᱱᱟᱹ ᱠᱟᱛᱮ ᱫᱚ ᱜᱮᱞᱮᱭᱮᱱᱟ᱾ उसके बाद वो बल में बदल गया। ᱟᱨ ᱤᱱᱟᱹ ᱛᱟᱭᱚᱢ ᱫᱚ ᱜᱮᱞᱮ ᱨᱮ ᱯᱩᱨᱟᱹᱣ ᱫᱟᱱᱟ ᱦᱮᱡ ᱱᱟ᱾ उसके बाद उस जो पेड़ है उसमें एक तैयार हो गया दाना। ᱟᱨ ᱤᱱᱟᱹ ᱠᱟᱛᱮ ᱫᱚ ᱵᱤᱞᱤᱭᱮᱱᱟ᱾ उसके बाद वो पक गया। ᱱᱚᱣᱟ ᱠᱟᱱᱟ ᱤᱥᱚᱨᱟᱜ ᱨᱟᱡᱽ᱾ और वैसा है परमेश्वर का राज। ᱪᱮᱫ ᱞᱮᱠᱟ? ᱪᱮᱫ ᱞᱮᱠᱟ ᱤᱥᱚᱨᱟᱜ ᱨᱟᱡᱽ ᱦᱩᱭᱱᱟ? कैसा परमेश्वर का राज है ये? ᱟᱵᱚᱣᱟᱜ ᱵᱷᱟᱥᱟ ᱛᱮ ᱤᱥᱚᱨ ᱵᱟᱵᱟᱭ ᱜᱟᱞᱢᱟᱨᱟᱣ ᱠᱮᱫᱟ᱾ हाँ, हमारे भाषा से ही परमेश्वर बातचीत कर रहे हैं। ᱢᱮᱱᱫᱟᱭ, ᱚᱱᱟ ᱤᱛᱟᱹ ᱫᱚ ᱡᱟᱱᱟᱢᱚᱜᱼᱟ, ᱟᱨ ᱪᱮᱫ ᱞᱮᱠᱟᱛᱮ ᱪᱚᱝ ᱡᱟᱱᱟᱢᱚᱜ, ᱚᱛ ᱟᱡ ᱛᱮᱜᱮ ᱡᱟᱱᱟᱢ ᱦᱚᱪᱚᱭᱟ᱾ ᱚᱱᱟ ᱫᱚ, ᱚᱱᱟ ᱨᱮᱭᱟᱜ ᱤᱥᱚᱨ ᱵᱟᱵᱟ ᱚᱱᱠᱟᱱᱟᱜ ᱵᱷᱚᱨᱮ ᱮᱢ ᱠᱟᱣᱫᱟ, ᱟᱡ ᱛᱮᱜᱮ ᱡᱟᱱᱟᱢᱚᱜᱼᱟ, ᱟᱵᱚ ᱵᱟᱵᱚᱱ ᱵᱟᱰᱟᱭᱟ᱾ ᱢᱮᱱᱠᱷᱟᱱ ᱯᱟᱹᱦᱤᱞ ᱫᱚ ᱜᱟᱹᱪᱷᱤᱜᱼᱟ᱾ हम देखेंगे कि यहाँ पे कैसे भी प्रकार में वो बीज जो है वो उग जाएगा। हम लोग को पता नहीं कैसा उगेगा, वो परमेश्वर के ऊपर है। उसके बाद हम देखेंगे कि पहले क्या बनेगा, पहले अंकुर बनेगा। ᱜᱟᱹᱪᱷᱤ᱾ अंकुर। ᱛᱚ ᱟᱵᱚᱣᱟᱜ ᱦᱟᱨᱟ ᱵᱩᱨᱩ, ᱟᱛᱢᱤᱠ ᱨᱮ ᱦᱟᱨᱟ ᱵᱩᱨᱩ, ᱟᱵᱚ ᱯᱟᱹᱦᱤᱞ ᱫᱚ ᱟᱵᱚ ᱜᱟᱹᱪᱷᱤ ᱡᱟᱹᱨᱩᱲ ᱵᱚᱱᱟ᱾ हम लोग जो आत्मिक रूप से आगे बढ़ेंगे, पहले हमें क्या जरूरत होगा? अंकुर। ᱤᱥᱚᱨᱟᱜ ᱨᱟᱡᱽ ᱨᱮ ᱵᱚᱞᱚᱜ ᱞᱟᱹᱜᱤᱫ ᱯᱟᱹᱦᱤᱞ ᱫᱚ ᱟᱵᱚ ᱜᱟᱹᱪᱷᱤ ᱡᱟᱹᱨᱩᱲ ᱵᱚᱱᱟ᱾ परमेश्वर के राज में जाने से पहले हमें एक अंकुर बनना पड़ेगा। घुसने के लिए। घुसने के लिए। ᱤᱥᱚᱨᱟᱜ ᱨᱟᱡᱽ ᱨᱮ ᱵᱚᱞᱚᱜ ᱞᱟᱹᱜᱤᱫ ᱟᱵᱚ ᱫᱚ ᱯᱟᱹᱦᱤᱞ ᱫᱚ ᱪᱤᱠᱟ ᱦᱩᱭᱩᱜ ᱛᱟᱵᱚᱱᱟ? ᱚᱝᱠᱩᱨ, ᱭᱟᱱᱤ ᱠᱤ ᱜᱟᱹᱪᱷᱤ ᱡᱟᱹᱨᱩᱲ ᱵᱚᱱᱟ᱾ पहले हमें क्या बनने का जरूरी होगा? ᱟᱫᱚ ᱱᱤᱛᱚᱜ ᱵᱩᱡᱷᱟᱹᱣ ᱨᱮᱭᱟᱜ ᱡᱟᱹᱨᱩᱲ ᱢᱮᱱᱟᱜᱼᱟ, ᱜᱟᱹᱪᱷᱤ ᱨᱮᱭᱟᱜ ᱢᱟᱱᱮ ᱫᱚ ᱪᱮᱫ ᱠᱟᱱᱟ? उसके बाद हमें समझने का जरूरी है कि अंकुर का मतलब क्या हो सकता है यहाँ पे। ᱚᱝᱠᱩᱨ ᱫᱚ ᱚᱱᱟ ᱠᱚ ᱢᱮᱛᱟᱜᱼᱟ, ᱚᱱᱟ ᱚᱠᱟᱴᱟᱜ ᱟᱥᱚᱞᱟᱜ ᱫᱟᱱᱟ, ᱚᱱᱟ ᱛᱤᱨᱮ ᱮᱨᱚᱜᱼᱟ, ᱮᱨ ᱠᱟᱛᱮ ᱟᱥᱚᱞᱟᱜ ᱫᱟᱱᱟ ᱫᱚ ᱜᱚᱡᱚᱜᱼᱟ, ᱚᱱᱟ ᱜᱚᱡ ᱠᱟᱛᱮ ᱜᱮ ᱚᱸᱰᱮ ᱠᱷᱚᱱ ᱜᱮ ᱢᱤᱫᱴᱮᱱ ᱥᱩᱭ ᱞᱮᱠᱟ ᱚᱸᱰᱮ ᱡᱟᱱᱟᱢ ᱩᱰᱩᱠᱚᱜ, ᱚᱱᱟ ᱜᱮ ᱚᱝᱠᱩᱨ ᱠᱚ ᱢᱮᱛᱟᱜᱼᱟ᱾ अंकुर का मतलब हम यहाँ जानने का कोशिश करेंगे। जब वो अब बीज को हम फेंकते हैं तो बीज से ही, बीज मरने के बाद वहां से ही एक छोटा सा पेड़ जैसा निकल आएगा, उसको ही बोलेंगे। ᱧᱮᱞ ᱠᱟᱜ ᱜᱮᱭᱟ ᱯᱮ ᱪᱮᱫ ᱞᱮᱠᱟ ᱚᱝᱠᱩᱨ? हाँ, आप लोगों ने देखा होगा उस अंकुर को। ᱚᱱᱟ ᱚᱠᱟᱴᱟᱜ ᱮᱢ ᱮᱨ ᱠᱟᱜ, ᱚᱱᱟ ᱡᱤᱣᱮᱫ ᱜᱮ ᱛᱟᱦᱮᱱᱟ? और जो आपने बीज को फेंका, क्या वो जिंदा ᱛᱤᱱᱟᱹᱜ ᱦᱚᱲ ᱯᱮ ᱧᱮᱞ ᱠᱟᱜ ᱚᱱᱟ? कितने लोग ᱛᱤᱱᱟᱹᱜ ᱦᱚᱲ ᱯᱮ ᱧᱮᱞ ᱵᱟᱲᱟ ᱟᱠᱟᱫ ᱪᱮᱫ ᱞᱮᱠᱟ? ᱚᱠᱟᱴᱟᱜ ᱮᱨ, ᱚᱠᱟᱴᱟᱜ ᱤᱛᱟᱹ, ᱦᱩᱲᱩ ᱦᱳᱠ, ᱪᱮᱫ ᱦᱳᱠ, ᱚᱱᱟ ᱟᱥᱚᱞ, ᱚᱱᱟ ᱮᱨᱟ ᱫᱚ ᱪᱤᱠᱟᱹᱜᱼᱟ? ᱜᱩᱡᱩᱜᱼᱟ᱾ जो आप लोग बोते हैं, छींटते हैं, वो मर जाएगा पहले। ᱟᱨ ᱚᱱᱟ ᱜᱚᱡ ᱪᱮᱫ ᱞᱮᱠᱟᱛᱮ ᱜᱚᱡᱚᱜᱼᱟ? ᱮᱨ ᱠᱟᱛᱮ ᱦᱟᱥᱟ ᱛᱮ ᱛᱚᱯᱟᱜᱼᱟ, ᱱᱟᱭᱵᱟ ᱫᱟᱜ ᱛᱮ ᱩᱱᱩᱢ ᱠᱚᱜᱼᱟ, ᱚᱱᱟ ᱥᱮᱭᱟᱜᱼᱟ ᱟᱨ ᱚᱱᱟᱛᱮ ᱜᱩᱡᱩᱜᱼᱟ᱾ ᱟᱨ ᱚᱱᱟ ᱜᱚᱡ ᱞᱮᱱᱠᱷᱟᱱ ᱜᱮ ᱚᱸᱰᱮ ᱠᱷᱚᱱ ᱱᱟᱣᱟ ᱜᱮ ᱥᱩᱭ ᱢᱤᱫᱴᱮᱡ ᱡᱟᱱᱟᱢ ᱩᱰᱩᱠᱚᱜᱼᱟ᱾ तो जो बीज जो है वो कैसा मरेगा पहले? हो सकता है वो पानी के नीचे रहेगा, नहीं तो एक जो जमीन के भीतर गाड़ा जाएगा, उसके बाद ही, मरने के बाद ही वहां से कुछ निकलेगा, जिसको हम अंकुर बोलेंगे। हालेलुया। हालेलुया। ᱴᱷᱤᱠ ᱚᱱᱠᱟ ᱜᱮ ठीक उसी प्रकार ᱟᱵᱚ ᱨᱮᱦᱚᱸ ᱛᱤᱨᱮ ᱤᱥᱚᱨᱟᱜ ᱠᱟᱛᱷᱟ ᱟᱵᱚ ᱨᱮ ᱦᱤᱡᱩᱜ ᱠᱟᱱᱟ, और जब परमेश्वर का वचन हमारे अंदर आता है, ᱡᱩᱨᱤᱭᱟᱵᱚᱱ ᱦᱟᱸᱜ, ᱟᱵᱚ ᱛᱩᱞᱩᱡ ᱵᱚᱱ ᱢᱤᱞᱟᱹᱣᱟ᱾ ᱛᱤᱨᱮ ᱤᱥᱚᱨᱟᱜ ᱠᱟᱛᱷᱟ ᱟᱵᱚ ᱨᱮ ᱦᱤᱡᱩᱜ ᱠᱟᱱᱟ, जब परमेश्वर का वचन हमारे अंदर आता है, ᱟᱨ ᱟᱢ ᱫᱚ ᱚᱱᱟ ᱢᱟᱨᱮ ᱥᱚᱵᱷᱟᱵ ᱫᱚᱭ ᱜᱚᱡ ᱮᱫ ᱛᱟᱢᱟ᱾ और उसके बाद आपका जो पुराना स्वभाव जो है उसको आप मार डालते हैं। ᱟᱨ ᱢᱟᱨᱮᱭᱟᱜ ᱦᱮᱣᱟ ᱠᱚᱭ ᱜᱚᱡ ᱮᱫ ᱛᱟᱢᱟ᱾ और पुराना जो आपका चाल चलन है उसको आप मार डालते हैं। ᱢᱟᱨᱮᱭᱟᱜ ᱥᱟᱱᱟ ᱠᱚᱭ ᱜᱚᱡ ᱮᱫ ᱛᱟᱢᱟ᱾ और जो पुराना इच्छाएं हैं वो सबको मार डालते हैं। ᱦᱟᱞᱮᱞᱩᱭᱟ᱾ हालेलुया। ᱚᱱᱟ ᱜᱚᱡ ᱠᱟᱛᱮ, ᱚᱱᱟ ᱫᱚ ᱢᱟᱨᱮ ᱜᱩᱡᱩᱜ ᱜᱚᱡ ᱠᱟᱛᱮ ᱫᱚ ᱪᱤᱠᱟᱹᱜᱼᱟ? वो मरने के बाद क्या होगा उसका? ᱥᱮᱭᱟᱜᱼᱟ᱾ उसके बाद वो सड़ जाएगा। ᱟᱨ ᱤᱱᱟᱹ ᱠᱟᱛᱮ ᱜᱮ, ᱜᱚᱡ ᱠᱟᱛᱮ, ᱥᱮᱭᱟ ᱠᱟᱛᱮ ᱜᱮ ᱱᱟᱣᱟᱱᱟᱜ ᱡᱟᱱᱟᱢ ᱩᱰᱩᱠᱚᱜᱼᱟ᱾ वो मरने के बाद, सड़ने के बाद ही एक नया निकलेगा। ᱟᱨ ᱚᱱᱟ ᱨᱮᱭᱟᱜ ᱟᱨ ᱢᱤᱫᱴᱮᱡ ᱧᱩᱛᱩᱢ ᱫᱚ ᱚᱱᱟ ᱠᱟᱱ ᱜᱮᱭᱟ, ᱚᱱᱟ ᱫᱚᱠᱚ ᱢᱮᱛᱟᱜᱼᱟ ᱵᱟᱯᱛᱤᱥᱢᱟ᱾ उसका एक दूसरा नाम हम देख सकते हैं या बोल सकते हैं, वो है बपतिस्मा। ᱢᱟᱨᱮᱭᱟᱜ ᱡᱤᱭᱚᱱ, ᱟᱢᱟᱜ ᱜᱚᱡᱚᱜ ᱠᱟᱱ ᱛᱟᱢ, ᱟᱢᱟᱜ ᱯᱷᱮᱨᱟᱣ ᱠᱟᱱ ᱛᱟᱢ, ᱟᱢᱮᱢ ᱵᱚᱫᱚᱞᱚᱜ ᱠᱟᱱ ᱫᱚ, ᱢᱟᱨᱮᱭᱟᱜ ᱡᱤᱭᱚᱱᱮᱢ ᱜᱚᱡ ᱠᱮᱫᱟ, ᱟᱨ ᱫᱟᱜ ᱵᱷᱤᱛᱨᱤ ᱨᱮ ᱟᱢᱮᱢ ᱵᱚᱞᱚᱜ ᱠᱟᱱ, ᱚᱱᱟ ᱨᱮᱭᱟᱜ ᱢᱟᱱᱮ ᱫᱚ ᱦᱩᱭᱱᱟ ᱟᱢᱮᱢ ᱛᱚᱯᱟᱭᱮᱱᱟ᱾ ᱟᱨ ᱤᱱᱟᱹ ᱠᱟᱛᱮ ᱟᱢ ᱴᱷᱮᱱ ᱫᱚ ᱱᱟᱣᱟᱱᱟᱜ ᱡᱤᱭᱚᱱ ᱡᱟᱱᱟᱢᱚᱜ ᱠᱟᱱᱟ, ᱱᱟᱣᱟᱱᱟᱜ ᱥᱚᱵᱷᱟᱵ ᱨᱮ ᱟᱢᱮᱢ ᱦᱟᱨᱟ ᱵᱩᱨᱩᱜ ᱠᱟᱱᱟ᱾ ᱟᱨ ᱚᱱᱟ ᱫᱚ ᱦᱩᱭᱱᱟ ᱟᱝᱠᱩᱨ, ᱚᱱᱟ ᱠᱟᱱ ᱜᱮᱭᱟ ᱟᱝᱠᱩᱨ ᱫᱚ᱾ हाँ, उसका मतलब क्या है? आपका वो पुराना जीवन जो है, आप बपतिस्मा के द्वारा आपने पुराने जीवन को मार डालते हैं, उसके बाद आप नया गाड़ देते हैं, उसके बाद आप नया जीवन को पा लेते हैं। ᱦᱟᱞᱮᱞᱩᱭᱟ᱾ हालेलुया। ᱟᱨ ᱚᱱᱟ ᱠᱟᱱ ᱜᱮᱭᱟ ᱟᱝᱠᱩᱨ ᱫᱚ᱾ ᱢᱤᱫᱴᱮᱡ ᱠᱟᱛᱷᱟ ᱛᱮ ᱢᱮᱱ ᱞᱮᱠᱷᱟᱱ, ᱵᱟᱯᱛᱤᱥᱢᱟ ᱫᱚ ᱠᱟᱱᱟ ᱟᱝᱠᱩᱨ, ᱯᱟᱹᱦᱤᱞ ᱛᱟᱲᱟᱢ, ᱯᱟᱹᱦᱤᱞ ᱥᱴᱮᱯ, ᱯᱟᱹᱦᱤᱞ ᱥᱤᱲᱤ᱾ अब एक दूसरे भाषा में अगर बोलेंगे, अंकुर को हम बपतिस्मा बोल सकते हैं उसको, पहला सीढ़ी जो। ᱦᱟᱞᱮᱞᱩᱭᱟ᱾ हालेलुया। ᱦᱟᱞᱮᱞᱩᱭᱟ᱾ हालेलुया। ᱯᱟᱹᱦᱤᱞ ᱛᱟᱲᱟᱢ ᱫᱚ ᱪᱮᱫ ᱠᱟᱱᱟ? ᱵᱟᱯᱛᱤᱥᱢᱟ᱾ पहला जो स्टेप है उसको क्या बोल सकते हैं? बपतिस्मा या अंकुर। ᱟᱨ ᱡᱚᱛᱚ ᱟᱵᱚ ᱵᱚᱱ ᱵᱟᱰᱟᱭᱟ᱾ वो हम सबको पता है। ᱟᱨ ᱟᱵᱚ ᱵᱟᱯᱛᱤᱥᱢᱟ ᱵᱚᱱ ᱦᱟᱛᱟᱣ ᱠᱟᱫᱟ᱾ और हम लोगों ने बपतिस्मा लिया है। ᱟᱨ ᱚᱱᱟ ᱠᱟᱱ ᱜᱮᱭᱟ ᱯᱟᱹᱦᱤᱞ ᱛᱟᱲᱟᱢ ᱫᱚ ᱤᱥᱚᱨᱟᱜ ᱨᱟᱡᱽ ᱞᱟᱹᱜᱤᱫ ᱫᱚ᱾ और वही है हमारा पहला पाँव जो हम परमेश्वर के राज के लिए। ᱛᱤᱱ ᱫᱷᱟᱹᱵᱤᱡ ᱵᱟᱢ ᱜᱩᱡᱩᱜᱼᱟ, ᱩᱱ ᱫᱷᱟᱹᱵᱤᱡ ᱵᱟᱢ ᱡᱟᱱᱟᱢᱚᱜᱼᱟ᱾ और जब तक हम मरेंगे नहीं, तब तक हम जिंदा नहीं हो पाएंगे। ᱟᱢᱟᱜ ᱢᱟᱨᱮᱭᱟᱜ ᱥᱚᱵᱷᱟᱵ ᱵᱟᱢ ᱜᱚᱡᱟ, ᱩᱱ ᱫᱷᱟᱹᱵᱤᱡ ᱱᱟᱣᱟᱱᱟᱜ ᱫᱚ ᱵᱟᱝ ᱡᱟᱱᱟᱢᱚᱜᱼᱟ᱾ आप जब पुराना स्वभाव को नहीं मारेंगे, तो आपका नया स्वभाव नहीं आएगा। ᱦᱟᱞᱮᱞᱩᱭᱟ᱾ हालेलुया। ᱟᱨ ᱚᱱᱟ ᱫᱚ ᱜᱩᱡᱩᱜᱼᱟ, ᱤᱱᱟᱹ ᱠᱟᱛᱮ ᱛᱚᱯᱟᱜᱼᱟ, ᱟᱨ ᱛᱟᱨᱯᱚᱨᱮ ᱥᱮᱱ ᱡᱟᱱᱟᱢᱚᱜᱼᱟ᱾ वो मरेगा, उसके बाद उसको गाड़ा जाएगा, उसके बाद ही होगा। ᱦᱟᱞᱮᱞᱩᱭᱟ᱾ हालेलुया। ᱦᱟᱞᱮᱞᱩᱭᱟ᱾ ᱵᱤᱱᱟᱹ ᱛᱚᱯᱟ ᱛᱮᱫᱚ ᱵᱟᱝ᱾ बिना उसको दफन किए हुए नहीं होगा। ᱚᱸᱰᱮ ᱠᱷᱚᱡ ᱜᱮ ᱡᱟᱱᱟᱢ ᱩᱰᱩᱠᱚᱜᱼᱟ, ᱚᱱᱟ ᱛᱚᱯᱟ ᱠᱷᱚᱡ ᱜᱮ᱾ वहाँ वो दफनाए हुए से ᱛᱷᱚᱲᱟ ᱛᱷᱚᱲᱟ ᱦᱟᱥᱟ ᱛᱟᱦᱮᱱᱟ, ᱚᱱᱟ ᱦᱟᱥᱟ ᱜᱮ ᱚᱲᱮᱡ ᱤᱫᱤᱭᱟ᱾ जो सारा थोड़ा थोड़ा माटी होगा, उसको निकाल के ᱩᱱᱟᱹᱜ ᱯᱟᱣᱟᱨᱟ ᱚᱱᱟ ᱟᱝᱠᱩᱨ ᱨᱮᱭᱟᱜ ᱚᱱᱟ ᱥᱩᱭ ᱛᱮ ᱞᱮᱵᱲᱮᱡ ᱜᱮ ᱟᱢ ᱱᱟᱥᱮᱱᱟᱜ ᱮᱢ ᱱᱚᱝᱠᱟ ᱞᱮᱠᱷᱟᱱ ᱟᱞᱜᱟ ᱛᱮ ᱨᱟᱹᱯᱩᱫᱟ, ᱢᱮᱱᱠᱷᱟᱱ ᱩᱱᱟᱹᱜ ᱫᱟᱲᱮᱭᱟᱜ ᱠᱮᱴᱮᱡ ᱚᱛ ᱦᱚᱸ ᱥᱟᱴᱷᱟᱣ ᱟᱠᱟᱫ ᱚᱛ ᱦᱚᱸᱭ ᱚᱲᱮᱡ ᱤᱫᱤᱭᱟ ᱥᱮ ᱵᱟᱝ? जो अंकुर जो है, ᱚᱫᱽᱵᱷᱩᱛ ᱜᱮᱭᱟ᱾ अंकुर का जो पहला जो चीज है, वो बहुत ही पतला है या थोड़ा सा टूट जाएगा। ᱢᱟᱹᱥᱤ ᱨᱮ ᱡᱟᱱᱟᱢᱚᱜ ᱦᱚᱸ ᱚᱱᱠᱟ ᱠᱟᱱ ᱜᱮᱭᱟ᱾ ᱮᱠ ᱟᱢ ᱫᱚᱢ ᱚᱲᱮᱡ ᱤᱫᱤᱭᱟ, ᱡᱟᱦᱟᱱᱟᱜ ᱜᱮ ᱟᱢ ᱛᱟᱵ ᱤᱫᱤᱭᱟ, ᱞᱮᱵᱲᱮᱡ ᱜᱮᱭᱟᱢ, ᱢᱮᱱᱠᱷᱟᱱᱮᱢ ᱚᱲᱮᱡ ᱤᱫᱤᱭᱟ᱾ हो सकता है मसीह में जन्म लेना भी वो अंकुर के जैसा ही हो, चाहे कितना भी सख्त माटी ना हो, वहां पे आप निकल के आ जाएंगे। ᱦᱟᱞᱮᱞᱩᱭᱟ᱾ हालेलुया। ᱦᱟᱦᱟᱲᱟ ᱜᱮᱭᱟ᱾ आश्चर्य है प्यारो। ᱟᱨ ᱫᱚᱥᱟᱨ ᱛᱟᱲᱟᱢ ᱫᱚ ᱦᱩᱭᱱᱟ᱾ और दूसरा जो है वो ᱫᱚᱥᱟᱨ ᱥᱤᱲᱦᱤ ᱫᱚ ᱦᱩᱭᱱᱟ᱾ और दूसरा सीढ़ी जो है, ᱚᱱᱟ ᱫᱚ ᱦᱩᱭᱱᱟ ᱜᱮᱞᱮ᱾ वो जो है वो बाल बोलेंगे। ᱜᱟᱹᱪᱷᱤ ᱨᱮ ᱜᱮᱞᱮ᱾ वो बाल बोलेंगे उसको। ᱜᱮᱞᱮ ᱨᱮᱭᱟᱜ ᱢᱚᱛᱞᱚᱵ ᱫᱚ ᱪᱮᱫ ᱠᱟᱱᱟ ᱟᱛᱢᱤᱠ ᱞᱮᱠᱟᱛᱮ? वो बाल का मतलब क्या बोलेंगे हम आत्मिक रूप से? ᱥᱮ ᱠᱷᱟᱹᱞᱤ ᱵᱚᱱ ᱵᱟᱯᱛᱤᱥᱢᱟᱭᱱᱟ ᱦᱩᱭᱱᱟ, ᱥᱮᱨᱢᱟ ᱨᱟᱡᱽ ᱵᱚᱱ ᱵᱚᱞᱚᱜᱼᱟ? केवल बपतिस्मा लिए और परमेश्वर का पहुंच गए, वैसा ᱟᱯᱮ ᱜᱮ ᱞᱟᱹᱭ ᱯᱮ, ᱠᱷᱟᱹᱞᱤ ᱟᱝᱠᱩᱨᱮᱱ ᱛᱟᱢᱟ ᱟᱨ ᱫᱟᱛᱨᱚᱢ ᱮᱢᱟᱱ ᱛᱮᱢ ᱪᱟᱞᱟᱜᱼᱟ, ᱦᱮᱱᱟ ᱡᱟᱱᱟᱢ ᱮᱱ ᱛᱤᱧ, ᱜᱟᱹᱪᱷᱤᱭᱮᱱ, ᱫᱮᱞᱟ ᱞᱟᱝ ᱜᱮᱫ ᱟᱹᱜᱩᱭᱟ, ᱢᱚᱲᱟᱜ ᱯᱮ᱾ तो केवल अंकुर होने के बाद आप लोग काटने के लिए आ जाते हैं क्या? ᱛᱤᱨᱮ ᱡᱟᱱᱟᱢᱚᱜᱼᱟ ᱡᱟᱹᱨᱩᱲ᱾ ᱚᱠᱚᱭᱴᱟᱜ ᱮᱨ ᱟᱠᱟᱫ ᱩᱱᱤ ᱫᱚ ᱟᱹᱰᱤ ᱨᱟᱹᱥᱠᱟᱹ ᱟᱹᱭᱠᱟᱹᱣᱟ, "ᱵᱟᱯ, ᱟᱹᱰᱤ ᱢᱚᱡᱽ ᱡᱟᱱᱟᱢ ᱟᱠᱟᱱ ᱛᱤᱧ, ᱟᱹᱰᱤ ᱢᱚᱡᱽ", ᱮᱠᱫᱚᱢ ᱨᱟᱹᱥᱠᱟᱹ ᱟᱹᱭᱠᱟᱹᱣᱟ ᱥᱮ ᱵᱟᱝ? जो बोने वाले जो है, अंकुर आने के बाद बहुत खुश होते हैं, है कि नहीं? ᱨᱟᱹᱥᱠᱟᱹᱭᱮᱱᱟᱭ ᱟᱨ ᱡᱟᱱᱟᱢ ᱱᱟ, ᱚᱱᱟ ᱢᱚᱛᱞᱚᱵ ᱵᱟᱝ ᱠᱟᱱᱟ ᱠᱟ ᱫᱟᱛᱨᱚᱢ ᱟᱱᱛᱮ ᱩᱱᱤ ᱪᱟᱞᱟᱜ ᱜᱮᱫ ᱥᱟᱢᱴᱟᱣ ᱟᱹᱜᱩᱭᱟᱭ᱾ बहुत ही खुश होते हैं जन्म होने के बाद अंकुर, इसका मतलब ये नहीं वो अपना ये लेके हंसिया लेके जाते हैं काटने के लिए, वैसा बात नहीं है। ᱥᱟᱢᱴᱟᱣ ᱟᱵᱚᱱ᱾ आप ᱟᱨ ᱚᱱᱟ ᱛᱮᱜᱮ ᱤᱥᱚᱨ ᱵᱟᱵᱟ ᱫᱚ ᱥᱤᱲᱦᱤ ᱩᱫᱩᱜ ᱟᱠᱟᱣᱟᱫ ᱵᱚᱱᱟ᱾ इसलिए परमेश्वर ने सीढ़ी बनाया। ᱟᱨ ᱚᱱᱟ ᱤᱭᱟᱹᱛᱮ ᱟᱯᱮ ᱦᱚᱸ ᱛᱤᱦᱤᱧ ᱵᱟᱰᱟᱭ ᱠᱟᱜ ᱵᱚᱱ ᱡᱚᱛᱚ ᱦᱚᱲ᱾ इसलिए आज आप लोग भी सीख लीजिए। ᱱᱚᱝᱠᱟ ᱫᱚ ᱟᱞᱚᱯᱮ ᱦᱩᱫᱤᱥᱟ, ᱵᱟᱯᱛᱤᱥᱢᱟᱭᱮᱱᱟᱹᱧ ᱟᱨ ᱤᱧ ᱫᱚ ᱥᱮᱨᱢᱟ ᱨᱟᱡᱽ ᱤᱧ ᱵᱚᱞᱚᱜᱼᱟ᱾ ऐसा मत सोचिए कि बपतिस्मा लिया और परमेश्वर का राज में चला जाऊंगा। ᱟᱭᱢᱟ ᱰᱷᱮᱨ ᱤᱥᱟᱹᱭ ᱦᱚᱲᱟᱜ ᱵᱤᱥᱣᱟᱥ ᱫᱚ ᱱᱚᱝᱠᱟ ᱢᱮᱱᱟᱜᱼᱟ, ᱵᱟᱯᱛᱤᱥᱢᱟᱭᱮᱱᱟ, ᱤᱧ ᱫᱚ ᱴᱤᱠᱤᱴ ᱤᱧ ᱧᱟᱢ ᱠᱮᱫᱟ, ᱤᱧ ᱫᱚ ᱥᱟᱨᱴᱤᱯᱷᱤᱠᱮᱴ ᱢᱮᱱᱟᱜ ᱛᱤᱧᱟᱹ᱾ बहुत ईसाई लोग ऐसा बोलते हैं कि बपतिस्मा लिया और मुझे स्वर्ग राज का टिकट मिल गया। ᱤᱧ ᱢᱟ ᱥᱟᱨᱴᱤᱯᱷᱤᱠᱮᱴ ᱠᱚ ᱵᱟᱹᱧ ᱮᱢ ᱠᱟᱣᱟᱫ ᱯᱮᱭᱟ, ᱟᱹᱰᱤ ᱢᱩᱥᱠᱤᱞ ᱦᱩᱭᱩᱜ ᱛᱟᱯᱮᱭᱟ᱾ बहुत ही अच्छा है, मैं तो सर्टिफिकेट भी नहीं दिया आप लोगों को। ᱚᱱᱠᱟ ᱥᱟᱨᱴᱤᱯᱷᱤᱠᱮᱴ ᱯᱮ ᱩᱫᱩᱜ ᱠᱮᱭᱟ, ᱱᱚᱜᱼᱚᱭ ᱥᱟᱨᱴᱤᱯᱷᱤᱠᱮᱴ ᱢᱮᱱᱟᱜ ᱛᱤᱧᱟᱹ ᱯᱨᱚᱵᱷᱩ᱾ नहीं तो आप लोग सर्टिफिकेट दिखाते हैं, सर्टिफिकेट है प्रभु मेरे पास। ᱪᱮᱫ ᱦᱚᱸ ᱵᱟᱭ ᱠᱟᱹᱢᱤᱭᱟ ᱫᱩᱞᱟᱹᱲᱤᱭᱟᱹ᱾ कोई कुछ भी चीज काम नहीं करेगा। ᱵᱟᱯᱛᱤᱥᱢᱟ ᱥᱟᱨᱴᱤᱯᱷᱤᱠᱮᱴ ᱪᱮᱫ ᱦᱚᱸ ᱠᱟᱹᱢᱤ ᱨᱮᱭᱟᱜ ᱵᱟᱹᱱᱩᱜᱼᱟ᱾ ये बपतिस्मा का सर्टिफिकेट किसी काम का नहीं है प्यारे। ᱟᱢ ᱦᱟᱨᱟ ᱵᱩᱨᱩ ᱨᱮᱭᱟᱜ ᱡᱳᱨ ᱢᱮᱱᱟᱜᱼᱟ, ᱟᱢᱟᱜ ᱥᱤᱲᱦᱤ ᱢᱤᱫᱴᱮᱡ ᱛᱟᱭᱚᱢ ᱢᱤᱫᱴᱮᱡ ᱨᱟᱠᱟᱵᱚᱜ ᱨᱮᱭᱟᱜ ᱡᱳᱨ ᱢᱮᱱᱟᱜᱼᱟ᱾ एक सीढ़ी से दूसरे सीढ़ी तक चढ़ने का बहुत ही जरूरी है आपके जीवन। ᱦᱟᱞᱮᱞᱩᱭᱟ᱾ हालेलुया। ᱛᱚᱵᱮ ᱵᱟᱵᱚᱱ ᱵᱟᱜᱫᱟᱣᱟ᱾ तो हम पीछे नहीं हटेंगे। ᱟᱪᱪᱷᱟ, ᱮᱠᱮᱱ ᱵᱟᱯᱛᱤᱥᱢᱟ ᱨᱮᱜᱮ ᱵᱚᱱ ᱛᱟᱦᱮᱱᱟ? केवल बपतिस्मा में रहे। ᱮᱱᱟᱱ ᱨᱮᱧ ᱞᱟᱹᱭᱟᱫ ᱵᱚᱱᱟ, ᱮᱠᱮᱱ ᱜᱤᱨᱡᱟᱹ ᱦᱤᱡᱩᱜ ᱢᱚᱛᱚᱡ ᱦᱚᱸ ᱵᱟᱝ᱾ मैंने बोला तब केवल चर्च में आने नहीं ऐसा। ᱮᱠᱮᱱ ᱵᱟᱯᱛᱤᱥᱢᱟ ᱢᱚᱛᱚᱡ ᱦᱚᱸ ᱵᱟᱝ᱾ केवल बपतिस्मा अकेले नहीं ऐसा। ᱱᱚᱣᱟ ᱫᱚ ᱡᱟᱹᱨᱩᱲ ᱴᱷᱤᱠ ᱜᱮᱭᱟ, ᱯᱟᱹᱦᱤᱞ ᱛᱟᱲᱟᱢ ᱠᱟᱱᱟ, ᱡᱟᱹᱨᱩᱲ ᱜᱮᱭᱟ, ᱵᱟᱝ ᱡᱟᱹᱨᱩᱲ ᱫᱚ ᱵᱟᱝ, ᱯᱟᱹᱦᱤᱞ ᱛᱟᱲᱟᱢ ᱠᱟᱱᱟ᱾ हाँ, वो पहला सीढ़ी है, वो बहुत ही जरूरी है। ᱤᱥᱚᱨᱟᱜ ᱜᱷᱟᱨᱚᱸᱡᱽ ᱨᱮ ᱡᱟᱱᱟᱢᱚᱜ ᱛᱮᱜᱮ ᱡᱟᱹᱨᱩᱲ ᱢᱟ᱾ परमेश्वर के घर में जन्म लेना बहुत ही जरूरी है। ᱤᱥᱚᱨ ᱨᱮᱱ ᱜᱤᱫᱽᱨᱟᱹ ᱦᱩᱭᱩᱜ ᱛᱮᱜᱮ ᱡᱟᱹᱨᱩᱲ ᱢᱟ᱾ परमेश्वर का बच्चा होना बहुत ही जरूरी है आपको। ᱡᱟᱱᱟᱢᱚᱜ ᱡᱟᱹᱨᱩᱲ ᱢᱮᱱᱟᱜᱼᱟ ᱥᱮ ᱵᱟᱝ? जन्म होने का जरूरी है कि नहीं? ᱟᱪᱪᱷᱟ, ᱢᱟ ᱟᱯᱮ ᱜᱮ ᱞᱟᱹᱭ ᱯᱮ ᱱᱟᱦᱟᱜ᱾ आप लोग ही बोलिए। ᱟᱯᱮᱭᱟᱜ ᱜᱷᱟᱨᱚᱸᱡᱽ ᱨᱮ ᱢᱤᱫᱴᱮᱡ ᱜᱤᱫᱽᱨᱟᱹ ᱜᱩᱪᱩ ᱜᱮ ᱰᱟᱴᱟ ᱜᱮ ᱡᱟᱱᱟᱢ ᱱᱟ, ᱟᱹᱰᱤ ᱞᱟᱹᱴᱩ ᱡᱟᱱᱟᱢ ᱱᱟ᱾ आपके अगर घर में एक बच्चा दाढ़ी मूछ लेके जन्म लिया, दांत लेकर। दांत लेकर जन्म लिया। ᱟᱸᱜᱚᱪ ᱜᱮᱭᱟ ᱯᱮ ᱜᱤᱫᱽᱨᱟᱹ ᱠᱟᱱᱟᱭ ᱥᱮ ᱵᱟᱝ ᱠᱟᱱᱟ? आप लोग क्या उसको ग्रहण करेंगे या अपनाएंगे क्या? ᱦᱩᱭᱩᱜᱼᱟ? ᱵᱟᱞᱮ ᱜᱮ ᱡᱟᱹᱨᱩᱲᱟ ᱯᱨᱚᱛᱷᱚᱢ ᱫᱚ᱾ और उनको क्या चाहिए? आपको एक बच्चा के रूप में चाहिए। ᱦᱟᱞᱮᱞᱩᱭᱟ᱾ हालेलुया। ᱥᱮ ᱚᱱᱟ ᱤᱭᱟᱹᱛᱮ ᱚᱝᱠᱩᱨᱚᱜ ᱡᱟᱹᱨᱩᱲ ᱜᱮᱭᱟ ᱤᱥᱚᱨᱟᱜ ᱨᱟᱡᱽ ᱨᱮ, ᱤᱥᱚᱨ ᱨᱮᱱ ᱜᱤᱫᱽᱨᱟᱹ ᱚᱸᱰᱮ ᱡᱟᱱᱟᱢᱚᱜ ᱛᱮᱜᱮ ᱡᱟᱹᱨᱩᱲᱟ᱾ इसलिए वहाँ जन्म होने का बहुत ही जरूरी है अंकुर। ᱛᱚ ᱫᱚᱥᱟᱨ ᱛᱟᱲᱟᱢ ᱫᱚ ᱦᱩᱭᱱᱟ, ᱫᱚᱥᱟᱨ ᱛᱟᱲᱟᱢ ᱫᱚ ᱦᱩᱭᱱᱟ ᱟᱢᱮᱢ ᱜᱮᱞᱮᱜᱼᱟ᱾ दूसरा जो है, जो सीढ़ी जो है, वो देखेंगे बाल के रूप में बोल ᱜᱮᱞᱮ ᱫᱚ ᱪᱮᱫ ᱠᱟᱱᱟ? बाल के रूप में मतलब क्या है? ᱦᱟᱞᱮᱞᱩᱭᱟ᱾ ᱦᱟᱞᱮᱞᱩᱭᱟ᱾ ᱟᱨ ᱜᱮᱞᱮ ᱨᱮᱭᱟᱜ ᱢᱚᱛᱞᱚᱵ ᱫᱚ ᱠᱟᱱᱟ ᱤᱥᱚᱨ ᱥᱟᱨᱦᱟᱣᱤ᱾ और इसका मतलब ये है परमेश्वर की प्रशंसा करना, स्तुति करना। ᱤᱥᱚᱨ ᱥᱟᱨᱦᱟᱣᱤ ᱞᱟᱹᱜᱤᱫ ᱜᱮ ᱤᱥᱚᱨ ᱫᱚ ᱟᱢᱮ ᱡᱟᱱᱟᱢ ᱟᱠᱟᱫ ᱢᱮᱭᱟ, ᱟᱡ ᱥᱟᱨᱦᱟᱣᱤ ᱞᱟᱹᱜᱤᱫ ᱜᱮ᱾ परमेश्वर की महिमा या स्तुति करने के लिए परमेश्वर ने बनाया है आपको। ᱯᱟᱹᱦᱤᱞ ᱫᱚ ᱤᱥᱚᱨᱮ ᱥᱟᱨᱦᱟᱣ ᱦᱚᱪᱚᱜ ᱠᱟᱱ ᱛᱟᱦᱮᱸ ᱩᱱᱤ ᱞᱩᱥᱤᱯᱷᱟᱨ ᱥᱮᱫ ᱛᱮ᱾ पहले परमेश्वर का स्तुति और आराधना लूसीफर के द्वारा होता था। ᱢᱮᱱᱠᱷᱟᱱ ᱱᱤᱛᱚᱜ ᱫᱚ ᱟᱵᱚᱭ ᱵᱮᱱᱟᱣ ᱟᱠᱟᱫ ᱵᱚᱱᱟ, ᱟᱵᱚᱭ ᱵᱟᱧᱪᱟᱣ ᱟᱠᱟᱫ ᱵᱚᱱᱟ ᱟᱡ ᱥᱟᱨᱦᱟᱣᱤ ᱞᱟᱹᱜᱤᱫ ᱛᱮ᱾ उसके बाद हमें बचाया है परमेश्वर ने, हमें चुना है परमेश्वर ने। ᱟᱨ ᱚᱱᱟ ᱛᱮᱜᱮ ᱤᱥᱚᱨᱟᱜ ᱠᱟᱛᱷᱟ ᱨᱮ ᱢᱮᱱᱮᱫ ᱠᱟᱱᱟ᱾ इसलिए परमेश्वर का वचन में ऐसा बोलते हैं। ᱟᱢᱨᱮᱱ ᱤᱥᱚᱨ